ᱯᱩᱭᱞᱩ ᱨᱮ ᱡᱚᱛᱚ ᱠᱚᱜᱮ ᱡᱚᱦᱟᱨ, ᱤᱧ ᱜᱮ ᱨᱟᱢᱫᱟᱥ, ᱟᱨ ᱨᱟᱢᱫᱟᱥ ᱢᱟᱛᱟᱨᱟ ᱥᱯᱮᱥᱟᱞ ᱨᱮ ᱡᱚᱛᱚ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱱᱤᱛᱚᱜ ᱱᱟᱦᱟᱜ ᱢᱤᱱᱟᱹᱧᱟ ᱚᱲᱟᱜ ᱥᱮᱫ ᱨᱮᱜᱮ, ᱟᱨ ᱪᱮᱫ ᱠᱚ ᱠᱟᱹᱢᱤ ᱵᱟᱲᱟ ᱦᱩᱭᱩᱜ ᱠᱟᱱᱟ, ᱛᱚ ᱵᱞᱚᱜ ᱠᱚᱱᱴᱤᱱᱤᱭᱩ ᱨᱮ ᱛᱟᱦᱮᱱᱟ᱾ ᱛᱚ ᱧᱮᱞᱟᱵᱚᱱ ᱥᱮ ᱢᱟᱲᱟᱝ ᱥᱮᱫ ᱞᱟᱦᱟ ᱨᱮ ᱛᱟᱦᱮᱱᱟ᱾ ᱟᱨ ᱱᱚᱛᱮ ᱨᱮᱯᱮ ᱧᱮᱞᱮ ᱠᱟᱱᱟ ᱱᱟᱦᱟᱜ ᱤᱧ ᱟᱭᱳ, ᱟᱨ ᱱᱚᱛᱮ ᱨᱮ ᱪᱟᱣᱞᱮ ᱜᱩᱢᱮᱜᱼᱟᱭ᱾ ᱛᱚ ᱚᱱᱮ ᱚᱱᱠᱟ ᱱᱟᱦᱟᱜ ᱪᱟᱣᱞᱮ ᱠᱚ ᱜᱩᱢ ᱵᱟᱲᱟᱭᱮᱫᱼᱟ᱾ ᱱᱚᱜᱼᱚ ᱱᱤᱭᱟᱹ ᱠᱚ ᱚᱲᱟᱜ ᱫᱩᱣᱟᱹᱨ ᱠᱚ ᱱᱟᱦᱟᱜ, ᱚᱱᱟ ᱠᱚᱨᱮ ᱟᱹᱰᱤ ᱥᱟᱯᱷᱟ ᱥᱩᱛᱨᱟᱹ ᱦᱚᱸ ᱵᱟᱠᱚ ᱥᱟᱯᱷᱟ ᱥᱩᱛᱨᱟᱹ ᱠᱚ᱾ ᱱᱩᱭ ᱱᱟᱦᱟᱜ ᱯᱮ ᱧᱮᱞᱮ ᱠᱟᱱᱟ, ᱱᱩᱭ ᱟᱞᱮ ᱵᱤᱴᱤ ᱱᱟᱦᱟᱜ᱾ ᱟᱨ ᱱᱚᱛᱮ ᱨᱮ ᱯᱷᱳᱱ ᱧᱮᱞ ᱧᱮᱞ ᱛᱩᱞᱩᱡ ᱟᱹᱞᱩ ᱟᱨ ᱪᱮᱫ ᱠᱟᱱᱟ? ᱵᱮᱸᱜᱟᱲ᱾ ᱵᱮᱸᱜᱟᱲ ᱟᱨ ᱪᱮᱫ ᱢᱮ ᱞᱚᱵᱚᱱ? ᱜᱷᱟᱸᱜᱽᱨᱟ᱾ ᱜᱷᱟᱸᱜᱽᱨᱟ᱾ ᱦᱳᱭ᱾ ᱟᱨ ᱯᱷᱳᱱ ᱧᱮᱞ ᱛᱩᱞᱩᱡ ᱮᱢ ᱜᱮᱫᱮᱫ ᱫᱚ ᱵᱷᱤᱱᱴᱤ ᱫᱚ ᱵᱟᱢ ᱜᱮᱫᱚᱜᱼᱟ ᱛᱤ ᱠᱚ? ᱟᱫᱚ ᱠᱚᱭᱚᱜ ᱧᱚᱜ ᱢᱮᱥᱮ ᱱᱚᱛᱮ ᱠᱟᱹᱴᱤᱡ᱾ ᱟᱢ ᱯᱷᱳᱱ ᱧᱮᱞ ᱛᱩᱞᱩᱡ ᱱᱚᱰᱮ ᱪᱷᱩᱴᱟᱹᱣ ᱠᱟᱱᱟ ᱜᱮᱜᱮᱫ᱾ ᱛᱤ ᱠᱚᱨᱮᱢ ᱜᱮᱫᱚᱜᱼᱟ? ᱵᱟᱹᱧ ᱜᱮᱫᱚᱜᱼᱟ᱾ ᱟᱨ ᱱᱚᱛᱮ ᱨᱮᱯᱮ ᱧᱮᱞᱮᱫ ᱱᱟᱦᱟᱜ, ᱱᱚᱜᱼᱚ ᱱᱤᱠᱟᱹ ᱩᱞ ᱠᱚ ᱛᱟᱞᱮ ᱠᱚ ᱡᱚ ᱧᱚᱜ ᱠᱟᱱᱟ, ᱦᱩᱰᱤᱧ ᱦᱩᱰᱤᱧ ᱫᱷᱟᱨᱟ ᱜᱮ ᱠᱚᱞᱮ ᱨᱮᱱ ᱫᱚ ᱩᱞ ᱠᱚ᱾ ᱱᱚᱣᱟ ᱠᱚᱨᱮ ᱱᱟᱦᱟᱜ ᱯᱟᱦᱴᱟ ᱩᱞ ᱫᱟᱨᱮ ᱢᱤᱫᱴᱟᱝ ᱢᱮᱱᱟᱜᱼᱟ, ᱢᱩᱱᱜᱟᱹ ᱫᱟᱨᱮ ᱠᱚ᱾ ᱟᱨ ᱱᱚᱛᱮ ᱨᱮ ᱱᱟᱦᱟᱜ ᱢᱮᱱᱟᱜᱼᱟ ᱠᱟᱭᱨᱟ ᱫᱟᱨᱮ᱾ ᱟᱨ ᱱᱚᱛᱮ ᱨᱮ ᱧᱮᱞᱮᱫ ᱜᱮᱭᱟ ᱯᱮ, ᱟᱨ ᱱᱚᱛᱮ ᱨᱮ ᱠᱟᱭᱨᱟ ᱡᱚ, ᱩᱱᱠᱩ ᱵᱤᱞᱤ ᱠᱟᱱᱟ ᱱᱟᱦᱟᱜ ᱠᱚ ᱛᱤᱱᱟᱹᱜ ᱜᱟᱱ ᱪᱚ ᱱᱟᱦᱟᱜ᱾ ᱱᱩᱠᱩ ᱯᱮ ᱧᱮᱞᱮᱫ ᱠᱚᱣᱟ ᱠᱟᱭᱨᱟ ᱵᱤᱞᱤ᱾ ᱛᱚ ᱱᱩᱠᱩ ᱞᱮ ᱛᱤᱭᱳᱜ ᱠᱚᱣᱟ ᱟᱨ ᱞᱮ ᱡᱚᱢ ᱠᱚᱣᱟ ᱱᱟᱦᱟᱜ᱾ ᱟᱨ ᱱᱚᱛᱮ ᱨᱮ ᱱᱟᱦᱟᱜ ᱫᱮᱡ ᱟᱠᱟᱱᱟ ᱛᱟᱦᱚᱞᱮ᱾ ᱛᱚ ᱠᱟᱭᱨᱟᱭ ᱛᱤᱭᱳᱜᱮᱫ ᱠᱚᱣᱟ ᱱᱚᱛᱮ ᱨᱮ ᱟᱞᱮ ᱵᱤᱴᱤ ᱱᱟᱦᱟᱜ᱾ ᱟᱨ ᱚᱱᱮ ᱚᱱᱠᱟ ᱫᱮᱡ ᱠᱟᱛᱮᱫ ᱱᱚᱰᱮ ᱜᱷᱟᱹᱨᱤ ᱠᱚ ᱴᱮᱸᱰᱟᱨ ᱟᱠᱟᱫ ᱛᱮ ᱟᱨ ᱛᱤᱭᱳᱜ ᱟᱛᱮ ᱛᱤᱭᱳᱜᱮᱫ ᱠᱚᱣᱟᱭ᱾ ᱟᱨ ᱱᱩᱭ ᱢᱤᱫᱴᱟᱝ ᱛᱤᱭᱳᱜ ᱠᱮᱫᱟ ᱱᱚᱛᱮ ᱨᱮ ᱵᱤᱞᱤ ᱜᱮ, ᱱᱚᱜᱼᱚ ᱱᱤᱝᱠᱟᱹ ᱩᱨ ᱟᱠᱟᱱᱟᱭ᱾ ᱛᱚ ᱱᱩᱭ ᱡᱚᱢᱮᱭᱟ ᱱᱟᱦᱟᱜ᱾ ᱟᱨ ᱱᱤᱱᱟᱹᱜ ᱜᱟᱱ ᱠᱟᱭᱨᱟ ᱫᱟᱨᱮ ᱠᱚ ᱛᱟᱞᱮ ᱢᱮᱱᱟᱜᱼᱟ᱾ ᱟᱨ ᱱᱤᱭᱟᱹ ᱫᱷᱟᱣ ᱫᱚ ᱢᱤᱫᱴᱟᱝ ᱨᱮᱜᱮ ᱠᱚ ᱡᱚ ᱠᱟᱱᱟ ᱱᱟᱦᱟᱜ ᱠᱟᱭᱨᱟ ᱫᱚ, ᱵᱤᱞᱤᱜ ᱠᱟᱱᱟ ᱠᱚ᱾ ᱯᱷᱟᱭᱱᱟᱞᱤ ᱜᱟᱛᱮ ᱱᱤᱛᱚᱜ ᱱᱟᱦᱟᱜ ᱩᱢ ᱵᱟᱲᱟ ᱠᱟᱛᱮᱫ ᱛᱚ ᱚᱲᱟᱜ ᱥᱮᱫ ᱨᱮ ᱢᱤᱱᱟᱹᱧᱟ᱾ ᱟᱨ ᱱᱤᱛᱚᱜ ᱦᱚᱸ ᱟᱹᱰᱤ ᱵᱟᱝ ᱴᱷᱤᱠ ᱥᱤᱛᱩᱝ ᱠᱟᱱᱟ ᱱᱟᱦᱟᱜ, ᱛᱚ 10:30 ᱵᱟᱡᱮ ᱦᱩᱭᱩᱜ ᱠᱟᱱᱟ᱾ ᱛᱚ ᱟᱹᱰᱤ ᱵᱟᱝ ᱴᱷᱤᱠ ᱩᱫᱽᱜᱟᱹᱨ ᱠᱟᱱᱟ ᱱᱤᱛᱚᱜ ᱦᱚᱸ᱾ ᱟᱨ ᱱᱤᱛᱚᱜ ᱟᱡᱵᱮᱥᱴᱟᱨ ᱚᱲᱟᱜ ᱠᱚᱨᱮ ᱫᱚ ᱵᱟᱭ ᱛᱟᱦᱮᱸ ᱠᱟᱱᱟ, ᱛᱚ ᱠᱷᱟᱯᱨᱟ ᱚᱲᱟᱜ ᱠᱚᱨᱮ ᱱᱚᱜᱼᱚ ᱱᱤᱝᱠᱟᱹ ᱡᱟᱦᱟᱸ ᱢᱮᱱᱟᱜᱼᱟ ᱠᱷᱟᱯᱨᱟ ᱚᱲᱟᱜ ᱥᱮ, ᱚᱱᱟ ᱠᱚᱨᱮ ᱜᱮ ᱵᱮᱥ ᱠᱟᱱᱟ ᱚᱲᱟᱜ ᱡᱮᱠᱷᱟ ᱫᱚ᱾ ᱟᱨ ᱟᱞᱮ ᱢᱟ ᱠᱷᱟᱯᱨᱟ ᱚᱲᱟᱜ ᱢᱮᱱᱟᱜ ᱜᱮᱭᱟ, ᱛᱚ ᱚᱸᱰᱮ ᱦᱚᱲ ᱵᱟᱞᱮ ᱛᱟᱦᱮᱱ ᱠᱟᱱᱟ ᱠᱷᱟᱯᱨᱟ ᱚᱲᱟᱜ᱾ ᱟᱹᱰᱤ ᱠᱚᱢ ᱞᱮ ᱛᱟᱦᱮᱱ ᱠᱟᱱᱟ ᱠᱷᱟᱯᱨᱟ ᱚᱲᱟᱜ ᱨᱮᱫᱚ ᱟᱨ ᱟᱡᱵᱮᱥᱴᱟᱨ ᱚᱲᱟᱜ ᱨᱮᱜᱮ᱾ ᱛᱚ ᱟᱹᱰᱤ ᱩᱫᱽᱜᱟᱹᱨ ᱠᱟᱱᱟ, ᱟᱹᱰᱤ ᱟᱸᱴ ᱩᱫᱽᱜᱟᱹᱨ ᱠᱟᱱᱟ᱾ ᱚᱱᱟ ᱱᱤᱭᱟᱹ ᱜᱮ ᱦᱟᱞᱚᱛ ᱠᱚ ᱩᱫᱽᱜᱟᱹᱨ ᱩᱫᱽᱜᱟᱹᱨ ᱛᱮ ᱪᱟᱵᱟ ᱟᱠᱟᱱᱟ, ᱵᱟᱝ ᱪᱟᱵᱟᱜ ᱠᱟᱱᱟ᱾ ᱟᱨ ᱱᱚᱣᱟ ᱯᱮᱸᱭᱟᱡᱽ ᱯᱮ ᱧᱮᱞᱟ ᱱᱟᱦᱟᱜ, ᱱᱚᱣᱟ ᱫᱚ ᱟᱞᱮ ᱞᱮ ᱪᱟᱥ ᱞᱮᱫ ᱛᱟᱦᱮᱸᱫ᱾ ᱟᱨ ᱱᱚᱜᱼᱚ ᱱᱤᱝᱠᱟᱹ ᱱᱟᱦᱟᱜ ᱠᱚ ᱜᱟᱞᱟᱝ ᱟᱠᱟᱫᱼᱟ, ᱱᱚᱝᱠᱟ ᱟᱨ ᱟᱠᱟ ᱠᱟᱜᱼᱟ ᱱᱟᱦᱟᱜ ᱠᱚ, ᱪᱮᱫᱟᱜ ᱥᱮ ᱱᱚᱣᱟ ᱜᱟᱞᱟᱝ ᱠᱟᱛᱮᱢ ᱟᱠᱟ ᱠᱟᱜ ᱠᱷᱟᱱ ᱩᱱᱟᱹᱜ ᱵᱟᱭ ᱥᱮᱭᱟᱜᱼᱟ᱾ ᱟᱨ ᱱᱚᱜᱼᱚ ᱱᱤᱝᱠᱟᱹ ᱯᱮᱸᱭᱟᱡᱽ ᱠᱚ ᱫᱟ ᱟᱠᱟᱱᱟ᱾ ᱛᱚ ᱫᱮᱠᱷᱟᱣ ᱟᱯᱮ ᱠᱟᱹᱱᱟᱹᱧ, ᱱᱚᱜᱼᱚ ᱱᱤᱝᱠᱟᱹ ᱱᱤᱡᱮ ᱪᱟᱥ ᱟᱜ ᱫᱚ ᱱᱚᱜᱼᱚ ᱱᱤᱝᱠᱟᱹ᱾ ᱢᱚᱜᱽᱨᱟ ᱮᱨᱟ ᱠᱚᱫᱚ ᱩᱵ ᱟᱠᱟ ᱠᱚ, ᱟᱨ ᱟᱹᱰᱤ ᱜᱟᱱ ᱢᱮᱱᱟᱜ ᱜᱮᱭᱟ, ᱵᱟᱜᱟᱱ ᱨᱮ ᱢᱮᱱᱟᱜᱼᱟ, ᱵᱟᱞᱮ ᱟᱹᱜᱩ ᱟᱠᱟᱫᱟ ᱚᱱᱟ ᱠᱚᱫᱚ᱾